ᱯᱩᱭᱞᱩ ᱨᱮ ᱡᱚᱛᱚ ᱠᱚᱜᱮ ᱡᱚᱦᱟᱨ, ᱤᱧ ᱜᱟᱨᱟᱢ ᱫᱟᱥ᱾ ᱟᱨ ᱡᱚᱛᱚ ᱜᱮ ᱥᱟᱹᱜᱩᱱ ᱫᱟᱨᱟᱢᱮᱫ ᱯᱮ ᱥᱟᱠᱨᱟᱛ ᱯᱟᱨᱟᱵᱽ ᱨᱮ᱾ ᱟᱨ ᱛᱮᱦᱮᱧ ᱦᱩᱭᱩᱜ ᱠᱟᱱᱟ ᱱᱟᱦᱟᱜ ᱵᱟᱹᱣᱰᱤ ᱫᱤᱱ, ᱮᱦᱚᱵ ᱫᱤᱱ ᱠᱟᱱᱟ ᱱᱟᱦᱟᱜ᱾ ᱛᱚ ᱱᱤᱛᱚᱜ ᱱᱟᱦᱟᱜ ᱚᱲᱟᱜ ᱨᱮᱜᱮ ᱢᱤᱱᱟᱹᱧᱟ ᱟᱨ ᱤᱧ ᱟᱭᱳ ᱱᱚᱛᱮ ᱨᱮ ᱠᱷᱟᱹᱡᱟᱹᱲᱤ ᱟᱛᱟᱭᱟ ᱱᱟᱦᱟᱜ᱾ ᱛᱚ ᱱᱚᱛᱮ ᱨᱮᱜᱮ ᱢᱤᱱᱟᱹᱧᱟ, ᱪᱩᱞᱦᱟᱹ ᱥᱩᱨ ᱨᱮᱜᱮ ᱡᱩᱨᱩᱜ ᱠᱟᱹᱱᱟᱹᱧ᱾ ᱟᱨ ᱪᱚᱞᱚ ᱵᱞᱚᱜ ᱠᱚᱱᱴᱤᱱᱤᱭᱩ ᱨᱮ ᱛᱟᱦᱮᱱ ᱢᱟ, ᱧᱮᱞ ᱟᱵᱚᱱ ᱢᱟᱲᱟᱝ ᱥᱮᱫ᱾ ᱛᱚ ᱱᱚᱣᱟ ᱫᱷᱟᱨᱮ ᱱᱟᱦᱟᱜ ᱠᱷᱟᱹᱡᱟᱹᱲᱤ ᱟᱛᱟᱭᱟ ᱤᱧ ᱟᱭᱳ, ᱟᱛᱟᱭ ᱠᱟᱜᱼᱟ, ᱴᱩᱝᱠᱤ ᱨᱮ ᱞᱮ ᱫᱚᱦᱚ ᱠᱟᱜᱼᱟ ᱱᱟᱦᱟᱜ᱾ ᱧᱮᱞᱮᱫ ᱜᱮᱭᱟ ᱯᱮ, ᱟᱨ ᱱᱚᱜᱼᱚᱭ ᱪᱟᱹᱞᱩ ᱠᱟᱱᱟ ᱟᱫᱚ ᱱᱟᱦᱟᱜ᱾ ᱛᱚ ᱱᱤᱡᱮ ᱜᱮ ᱟᱛᱟᱭ ᱦᱩᱭᱩᱜ ᱠᱟᱱᱟ ᱱᱟᱦᱟᱜ, ᱤᱧ ᱟᱭᱳ ᱟᱛᱟᱭᱟ᱾ ᱛᱚ ᱚᱱᱟ ᱫᱷᱟᱨᱮ ᱢᱮᱱᱟᱜᱼᱟ, ᱟᱨᱦᱚᱸ ᱱᱚᱣᱟ ᱫᱷᱟᱨᱮ ᱟᱹᱰᱤ ᱜᱟᱱ ᱢᱮᱱᱟᱜ ᱜᱮᱭᱟ᱾ ᱪᱟᱣᱞᱮ ᱢᱟᱱᱮ ᱪᱟᱵᱟ ᱦᱩᱭᱩᱜ ᱠᱟᱱᱟ᱾ ᱟᱨ ᱱᱤᱱᱟᱹᱜ ᱜᱮ ᱱᱟᱦᱟᱜ ᱛᱮᱦᱮᱧ ᱫᱚ, ᱟᱨ ᱦᱚᱞᱟ ᱢᱟᱦᱫᱮᱨ ᱟᱛᱟ ᱟᱠᱟᱱᱟ ᱟᱹᱰᱤ ᱜᱟᱱ ᱜᱮ᱾ ᱱᱤᱛᱚᱜ ᱱᱟᱦᱟᱜ ᱥᱮᱛᱟᱜ ᱵᱮᱨᱮᱫ ᱵᱮᱨᱮᱫ ᱚᱱᱟ ᱠᱩᱞᱦᱤ ᱥᱮᱫ ᱨᱮ ᱱᱟᱦᱟᱜ ᱫᱟᱫᱟ ᱦᱚᱲ ᱛᱟᱹᱠᱤᱱ ᱧᱟᱢ ᱠᱮᱫ ᱠᱤᱱᱟ ᱟᱨ ᱱᱚᱛᱮ ᱨᱮ ᱢᱮᱱᱟᱜ ᱠᱤᱱᱟ ᱱᱟᱦᱟᱜ᱾ ᱛᱚ ᱱᱩᱭ ᱫᱷᱟᱨᱮ, ᱱᱚᱛᱮ ᱨᱮ ᱢᱮᱱᱟᱜ ᱠᱤᱱᱟ᱾ ᱛᱚ ᱡᱩᱨᱩ ᱞᱮᱱᱟᱞᱮ ᱱᱚᱰᱮ ᱥᱮᱸᱜᱮᱞ ᱨᱮ᱾ ᱟᱨ ᱱᱤᱛᱚᱜ ᱞᱮ ᱥᱮᱱᱚᱜ ᱠᱟᱱᱟ ᱦᱟᱸᱜ ᱦᱟᱹᱠᱩ ᱟᱹᱜᱩ ᱱᱟᱦᱟᱜ ᱟᱦᱟᱨ ᱥᱮᱫ᱾ ᱛᱚ ᱪᱚᱞᱚ ᱧᱮᱞ ᱞᱟᱹᱜᱤᱫ ᱵᱚᱱ᱾ ᱛᱚ ᱫᱟᱫᱟ, ᱯᱩᱭᱞᱩ ᱨᱮ ᱥᱟᱹᱜᱩᱱ ᱥᱟᱠᱨᱟᱛ᱾ ᱥᱟᱹᱜᱩᱱ ᱥᱟᱠᱨᱟᱛ᱾ ᱟᱨ ᱦᱟᱹᱠᱩ ᱟᱹᱜᱩ ᱜᱮᱵᱚ ᱪᱟᱞᱟᱜ ᱛᱮᱦᱮᱧ ᱵᱟᱹᱣᱰᱤ ᱞᱮᱠᱟᱱ ᱫᱤᱱ ᱨᱮ᱾ ᱦᱟᱹᱠᱩ ᱜᱮ᱾ ᱦᱳᱭ᱾ ᱟᱦᱟᱨ ᱥᱮᱫ ᱵᱚ ᱪᱟᱞᱟᱜᱼᱟ᱾ ᱛᱚ ᱪᱟᱞᱟᱣ ᱞᱮᱱᱠᱷᱟᱱ ᱧᱮᱯᱮᱞ ᱦᱩᱭᱩᱜᱼᱟ ᱱᱟᱦᱟᱜ᱾ ᱟᱨ ᱱᱚᱛᱮ ᱨᱮ ᱢᱮᱱᱟᱭᱟ ᱵᱤᱴᱤ ᱪᱩᱣᱟ᱾ ᱦᱟᱭ, ᱦᱟᱭ ᱠᱚᱨᱚ᱾ ᱦᱟᱭ᱾ ᱦᱟᱭ, ᱚᱱᱠᱟ ᱧᱚᱜ᱾ ᱦᱟᱭ᱾ ᱛᱚ ᱪᱚᱞᱚ, ᱪᱟᱞᱟᱣ ᱦᱤᱡᱩᱜᱼᱟ᱾ ᱦᱳᱭ, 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 ᱦᱳᱭ᱾ ᱴᱷᱤᱠ ᱜᱮᱭᱟ᱾ 420 ᱴᱟᱠᱟ᱾ ᱯᱷᱟᱭᱱᱟᱞ ᱜᱟᱭᱥ ᱱᱟᱜ ᱱᱤᱛᱚᱜ ᱦᱟᱹᱠᱩ ᱠᱟᱹᱴᱤᱡ ᱤᱧ ᱜᱮᱫ ᱧᱚᱜ ᱠᱮᱫ ᱠᱚᱣᱟ, ᱟᱨ ᱢᱤᱫ ᱫᱷᱟᱨᱮ ᱦᱟᱹᱠᱩ, ᱟᱨ ᱱᱚᱛᱮ ᱨᱮ ᱢᱮᱱᱟᱜ ᱠᱚᱣᱟ ᱱᱟᱜ᱾ ᱛᱚ ᱜᱮᱫᱮᱫ ᱠᱚᱣᱟᱹᱧ ᱦᱟᱹᱠᱩ ᱠᱚ, ᱟᱨ ᱡᱤᱞ ᱠᱚᱧ ᱜᱮᱫ ᱠᱮᱜᱼᱟ ᱱᱟᱜ, ᱡᱤᱞ ᱠᱚ ᱢᱟᱲᱟᱝ ᱨᱤᱧ ᱜᱮᱫ ᱠᱮᱜᱼᱟ, ᱟᱨ ᱱᱚᱛᱮ ᱨᱮ ᱢᱮᱱᱟᱜ ᱠᱚᱣᱟ ᱱᱤᱭᱟᱹ ᱛᱟᱠᱚ᱾ ᱛᱚ ᱪᱚᱞᱚ ᱜᱮᱫ ᱠᱚᱣᱟ ᱵᱚᱱ, ᱟᱨ ᱦᱟᱹᱠᱩ ᱠᱚ ᱱᱟᱜ ᱡᱚᱢ ᱦᱩᱭᱩᱜᱼᱟ, ᱱᱤᱛᱚᱜ ᱯᱤᱴᱷᱟᱹ ᱞᱮᱴᱚ ᱦᱩᱭᱩᱜ ᱠᱟᱱᱟ ᱱᱟᱜ᱾ ᱛᱚ ᱪᱚᱞᱚ ᱢᱟᱲᱟᱝ ᱥᱮᱫ ᱤᱧ ᱫᱮᱠᱷᱟᱣ ᱟᱯᱮ ᱠᱟᱱᱟ, let's go.